Jungle. Audio Jungle. ᱡᱚᱦᱟᱨ ᱥᱟᱱᱟᱢ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ᱾ ᱟᱥᱚᱜ ᱟᱹᱧ ᱥᱟᱱᱟᱢ ᱠᱚᱜᱮ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱱᱚᱣᱟ ᱱᱤᱭᱩᱡᱽ ᱪᱮᱱᱮᱞ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱫᱚ ᱱᱚᱝᱠᱟᱱ ᱡᱟᱭᱜᱟ ᱨᱮ ᱦᱮᱡ ᱦᱩᱭ ᱟᱠᱟᱱᱟ, ᱡᱟᱦᱟᱸᱭ ᱫᱚ ᱱᱚᱰᱮ ᱢᱚᱱᱛᱨᱤ ᱠᱚᱠᱚ ᱥᱮᱴᱮᱨ ᱟᱠᱟᱱᱟ, ᱡᱷᱟᱲᱠᱷᱚᱸᱰ ᱨᱮᱱ ᱢᱚᱱᱛᱨᱤ ᱠᱚᱠᱚ ᱥᱮᱴᱮᱨ ᱟᱠᱟᱱᱟ᱾ ᱚᱸᱰᱮ ᱜᱮ ᱱᱚᱣᱟ ᱯᱟᱣᱲᱟ ᱟᱹᱛᱩ ᱵᱚᱱ ᱧᱮᱞᱮᱜᱼᱟ, ᱱᱚᱣᱟ ᱯᱟᱣᱲᱟ ᱜᱚᱨᱟᱢ ᱵᱚᱱ ᱧᱮᱞᱮᱜᱼᱟ᱾ ᱱᱚᱰᱮ ᱜᱮ ᱢᱟᱱᱚᱛᱟᱱ ᱵᱟᱹᱭᱡᱩ ᱯᱟᱨᱜᱟᱱᱟ ᱟᱵᱚᱭᱤᱡ ᱡᱟᱦᱟᱸᱭ ᱢᱮᱱᱟᱭᱟ, ᱫᱷᱟᱲ ᱫᱤᱥᱚᱢ ᱯᱟᱨᱜᱟᱱᱟ ᱵᱟᱵᱟ, ᱩᱱᱤ ᱚᱲᱟᱜ ᱠᱚ ᱦᱮᱡ ᱟᱠᱟᱱᱟ ᱠᱚ, ᱜᱟᱞᱚᱪᱮᱜᱼᱟ ᱠᱚ, ᱛᱷᱩᱛᱤᱭᱮᱜᱼᱟ ᱠᱚ᱾ ᱪᱮᱫ ᱠᱚ ᱜᱟᱞᱚᱪᱮᱜᱼᱟ ᱠᱚ, ᱛᱷᱩᱛᱤᱭᱮᱜᱼᱟ ᱠᱚ, ᱚᱱᱟ ᱤᱫᱤ ᱠᱟᱛᱮ ᱵᱷᱤᱛᱨᱤ ᱨᱮ ᱢᱮᱱᱟᱜ ᱟᱠᱟᱫ ᱠᱚᱣᱟ᱾ ᱪᱮᱥᱴᱟᱭᱟᱵᱚᱱ ᱡᱮ ᱪᱮᱫ ᱞᱮᱠᱟ ᱚᱸᱰᱮ ᱠᱚ ᱜᱟᱞᱢᱟᱨᱟᱣ ᱠᱟᱱᱟ ᱟᱨ ᱪᱮᱫ ᱠᱚ ᱱᱚᱣᱟ ᱡᱷᱟᱲᱠᱷᱚᱸᱰ ᱞᱟᱹᱜᱤᱫ ᱪᱮᱫ ᱠᱚ ᱫᱤᱥᱟᱹᱭᱮᱜᱼᱟ, ᱪᱮᱫ ᱠᱚ ᱫᱤᱥ ᱦᱩᱫᱤᱥᱮᱜᱼᱟ, ᱪᱮᱫ ᱠᱚ ᱛᱟᱭᱚᱢ ᱫᱟᱨᱟᱢ ᱠᱚ ᱵᱤᱪᱟᱹᱨᱮᱜᱼᱟ ᱠᱚ, ᱪᱮᱫ ᱠᱚ ᱪᱮᱠᱟ ᱞᱮᱠᱷᱟᱱ ᱪᱮᱫ ᱜᱟᱱᱚᱜᱼᱟ, ᱢᱟᱱᱚᱛᱟᱱ ᱯᱟᱨᱜᱟᱱᱟ ᱵᱟᱵᱟ ᱪᱮᱫ ᱠᱚ ᱢᱮᱛᱟ ᱟᱠᱚ ᱠᱟᱱᱟ, ᱟᱵᱚᱣᱟᱜ ᱟᱱᱟᱴ ᱠᱚ ᱡᱟᱦᱟᱸ ᱢᱮᱱᱟᱜᱼᱟ, ᱟᱵᱚᱣᱟᱜ ᱥᱚᱢᱚᱥᱥᱟ ᱠᱚ ᱡᱟᱦᱟᱸ ᱢᱮᱱᱟᱜᱼᱟ, ᱚᱱᱟ ᱠᱚ ᱡᱚᱛᱚᱭ ᱞᱟᱹᱭ ᱟᱠᱚ ᱠᱟᱱᱟ᱾ ᱩᱱᱤ ᱪᱮᱫ ᱠᱚᱭ ᱞᱟᱹᱭ ᱟᱠᱚ ᱠᱟᱱᱟ, ᱚᱱᱟ ᱫᱚ ᱵᱷᱤᱛᱨᱤ ᱨᱮ ᱱᱟᱦᱟᱜ ᱟᱠᱚ ᱜᱮᱠᱚ ᱵᱟᱲᱟᱭᱟ᱾ ᱚᱱᱟ ᱩᱱᱠᱩ ᱠᱚ ᱚᱰᱚᱠ ᱞᱮᱱᱠᱷᱟᱱ ᱢᱤᱫ ᱵᱟᱨ ᱠᱩᱞᱤ ᱨᱮᱱᱟᱜ ᱤᱧ ᱪᱮᱥᱴᱟᱭᱟ᱾ ᱮᱱᱠᱷᱟᱱ ᱫᱮᱞᱟ, ᱮᱱᱠᱷᱟᱱ ᱩᱱᱠᱩ ᱜᱮᱵᱚᱱ ᱠᱩᱞᱤ ᱠᱚᱣᱟ ᱱᱟᱦᱟᱜ᱾ ᱱᱤᱭᱟᱹ ᱛᱟᱭᱚᱢ ᱜᱟᱱᱚᱜ ᱠᱷᱟᱱᱤᱧ ᱠᱩᱞᱤᱭᱮᱫ ᱠᱚᱣᱟ ᱱᱟᱦᱟᱜ᱾ ᱩᱱᱠᱩ ᱡᱩᱫᱤ ᱠᱚ ᱨᱚᱲ ᱛᱟᱵᱚᱱᱟ, ᱮᱱᱠᱷᱟᱱᱤᱧ ᱠᱩᱞᱤ ᱠᱚᱜᱮᱭᱟ ᱱᱟᱦᱟᱜ, ᱱᱤᱦᱟᱹᱛᱤᱧ ᱠᱩᱞᱤ ᱠᱚᱣᱟ ᱟᱨ ᱩᱱᱠᱩ ᱥᱟᱶ ᱤᱧ ᱨᱩᱵᱩᱨᱩ ᱦᱚᱪᱚ ᱵᱚᱱᱟ᱾ ᱟᱨ ᱱᱤᱛᱚᱜ ᱡᱟᱦᱟᱸ ᱩᱯᱪᱩᱱᱟᱹᱣ ᱦᱩᱭᱩᱜ ᱠᱟᱱᱟ ᱜᱷᱟᱴᱥᱤᱞᱟᱹ ᱵᱤᱫᱷᱟᱱ ᱥᱚᱵᱷᱟ ᱨᱮ, ᱟᱨ ᱱᱚᱰᱮᱱᱤᱡ ᱠᱮᱱᱰᱤᱰᱮᱴ, JMM ᱨᱤᱱᱤᱡ ᱡᱟᱦᱟᱸᱭ ᱠᱮᱱᱰᱤᱰᱮᱴ ᱠᱟᱱᱟᱭ, ᱩᱱᱤ ᱥᱚᱢᱮᱥ ᱥᱚᱨᱮᱱ ᱜᱚᱢᱠᱮ, ᱩᱱᱤ ᱜᱮ ᱱᱟᱦᱟᱜ ᱢᱤᱫ ᱵᱟᱨ ᱠᱟᱛᱷᱟ ᱵᱚᱱ ᱠᱩᱞᱤᱭᱮᱭᱟ᱾ ᱥᱟᱶᱛᱮ ᱢᱚᱱᱛᱨᱤ ᱠᱚ ᱢᱮᱱᱟᱜ ᱟᱠᱟᱫ ᱠᱚᱣᱟ, ᱩᱱᱠᱩ ᱦᱚᱸ ᱠᱩᱞᱤ ᱨᱮᱱᱟᱜ ᱵᱚᱱ ᱪᱮᱥᱴᱟᱭᱟ᱾ ᱢᱟ ᱮᱱᱠᱷᱟᱱ ᱥᱟᱱᱟᱢ ᱠᱚ ᱡᱚᱦᱟᱨ᱾ सर नमस्ते। नमस्कार। तो देश दिसोम न्यूज़ से हम लोग आए हैं। हाँ, हाँ। तो अभी जो हाल है यहाँ घाटशिला क्षेत्र का, वो हाल तो विकट स्थिति में है। अभी ओलचिकी अभी तक लागू नहीं हुआ है, वो सब क्या सोच रहे हैं उसके बारे में? देखिए, ये तो आठवीं अनुसूची में ऐसे भी शामिल है, इसीलिए इसको तो राज्य में मान्यता है ही, राष्ट्रीय स्तर में भी इसको मान्यता है। तो रामदास सोरेन जी तो बोल के गए थे। उनका प्रयास तो था कि सभी प्राथमिक स्तर से, माने जनजातीय भाषाओं से भी पढ़ाई हो, उसके लिए उन्होंने प्रयास किया था। लेकिन हम लोग जान ही रहे हैं कि उनका शारीरिक अस्वस्थता के कारण से भी, और अभी तो हम लोग के बीच में नहीं रहे, अफसोस है। नहीं तो उनका जो प्रयास था, कम दिनों में भी उन्होंने शिक्षा को माने हर स्तर से आगे बढ़ाने का उन्होंने प्रयास किया। और अभी स्कूल में अभी टीचर सब बहाली नहीं हो रहा है, उसके बारे में क्या सोचा है? नहीं, अभी तो सरकार तो चाहती है, चूँकि कोर्ट वगैरह का भी मामला आप लोग जान रहे हैं कि माने हर मामले पर कोर्ट लोग चले जा रहे हैं, इस कारण से नियुक्तियों में भी समस्या आ रहा है, लेकिन उसके बावजूद सरकार प्रयासरत है। चलिए, ठीक है। ᱡᱚᱦᱟᱨ ᱥᱟᱱᱟᱢ ᱠᱚ᱾ ᱟᱨᱦᱚᱸ ᱱᱚᱜᱼᱚᱭ ᱮᱱᱟᱝ ᱡᱟᱦᱟᱸᱧ ᱞᱟᱹᱭ ᱠᱮᱜᱼᱟ ᱡᱮ ᱱᱚᱰᱮ ᱯᱟᱨᱜᱟᱱᱟ ᱵᱟᱠᱷᱳᱞ ᱠᱚ ᱦᱮᱡ ᱠᱟᱱᱟ, ᱫᱷᱟᱲ ᱫᱤᱥᱚᱢ ᱯᱟᱨᱜᱟᱱᱟ ᱡᱟᱦᱟᱸᱭ ᱢᱮᱱᱟᱭᱟ ᱢᱟᱱᱚᱛᱟᱱ ᱵᱟᱹᱭᱡᱩ ᱢᱩᱨᱢᱩ ᱜᱚᱢᱠᱮ, ᱩᱱᱤ ᱚᱲᱟᱜ ᱡᱟᱦᱟᱸᱭ ᱢᱚᱱᱛᱨᱤ ᱠᱚᱠᱚ ᱥᱮᱴᱮᱨ ᱞᱮᱱᱟ, ᱡᱷᱟᱲᱠᱷᱚᱸᱰ ᱢᱩᱠᱛᱤ ᱢᱳᱨᱪᱟ ᱨᱮᱱ ᱟᱵᱚ ᱱᱚᱣᱟ ᱨᱟᱡᱽᱡᱚ ᱥᱚᱨᱠᱟᱨ ᱨᱮᱱ ᱢᱚᱱᱛᱨᱤ ᱠᱚ ᱦᱮᱡ ᱞᱮᱱᱟ, ᱫᱤᱯᱚᱠ ᱵᱚᱨᱩᱣᱟ ᱡᱤ ᱦᱮᱡ ᱞᱮᱱᱟᱭ, ᱡᱚᱵᱟ ᱢᱟᱹᱡᱷᱤ ᱥᱟᱝᱥᱚᱫ ᱦᱮᱡ ᱞᱮᱱᱟ, ᱟᱨ ᱥᱟᱶᱛᱮ ᱟᱭᱢᱟ ᱯᱮᱲᱟ ᱠᱚᱠᱚ ᱦᱮᱡ ᱞᱮᱱᱟ᱾ ᱩᱱᱤ ᱥᱟᱶ ᱪᱮᱫ ᱠᱚ ᱜᱟᱞᱚᱪ ᱦᱩᱭᱮᱱᱟ, ᱚᱱᱟ ᱜᱮᱵᱚᱱ ᱠᱩᱞᱤᱭᱮᱭᱟ ᱫᱷᱟᱲ ᱫᱤᱥᱚᱢ ᱯᱟᱨᱜᱟᱱᱟ ᱵᱟᱵᱟ ᱢᱟᱱᱚᱛᱟᱱ ᱵᱟᱹᱭᱡᱩ ᱢᱩᱨᱢᱩ ᱜᱚᱢᱠᱮ᱾ ᱮᱱᱠᱷᱟᱱ ᱡᱚᱦᱟᱨ ᱜᱚᱢᱠᱮ᱾ ᱡᱚᱦᱟᱨ ᱜᱮ, ᱡᱚᱦᱟᱨ ᱜᱮ᱾ ᱟᱫᱚᱧ ᱢᱮᱱᱟ, ᱱᱚᱰᱮ ᱢᱚᱱᱛᱨᱤ ᱠᱚᱠᱚ ᱦᱮᱡ ᱞᱮᱱᱟ, ᱱᱤᱛᱚᱜ ᱢᱟ ᱵᱤᱫᱷᱟᱱ ᱥᱚᱵᱷᱟ ᱪᱩᱱᱟᱣ ᱦᱩᱭᱩᱜ ᱞᱟᱹᱜᱤᱫ ᱫᱚᱦᱲᱟ ᱛᱮ ᱡᱟᱦᱟᱸᱭ ᱨᱟᱢᱫᱟᱥ ᱥᱚᱨᱮᱱ ᱜᱚᱢᱠᱮ, ᱡᱟᱦᱟᱸᱭ ᱟᱵᱚᱭᱤᱡ ᱦᱟᱱᱟ ᱯᱩᱨᱤᱭᱮᱱ ᱛᱟᱵᱚᱱᱟ, ᱱᱚᱣᱟ ᱛᱟᱞᱟᱨᱮ ᱟᱨᱦᱚᱸ ᱫᱚᱦᱲᱟ ᱛᱮ ᱵᱟᱪᱷᱱᱟᱣ ᱦᱩᱭᱩᱜ ᱞᱟᱹᱜᱤᱫ᱾ ᱟᱫᱚ ᱚᱱᱠᱟᱱ ᱚᱠᱛᱚ ᱨᱮ ᱱᱤᱛᱚᱜ ᱠᱚ ᱥᱮᱴᱮᱨ ᱟᱠᱟᱱ ᱛᱟᱦᱮᱸᱱ, ᱟᱨ ᱱᱩᱠᱩ ᱛᱩᱞᱩᱡ, ᱥᱚᱨᱠᱟᱨ ᱨᱮᱱ ᱦᱚᱲ ᱛᱩᱞᱩᱡ ᱪᱮᱫ ᱠᱚ ᱜᱟᱞᱢᱟᱨᱟᱣ ᱦᱩᱭᱱᱟ, ᱚᱱᱟ ᱠᱟᱹᱴᱤᱡ ᱵᱤᱱ ᱞᱟᱹᱭ ᱥᱚᱫᱚᱨ ᱞᱮᱠᱷᱟᱱ ᱫᱤᱥᱩᱣᱟᱹ ᱠᱚᱴᱷᱮᱡ ᱟᱹᱰᱤ ᱱᱟᱯᱟᱭ ᱠᱚᱜᱼᱟ᱾ ᱟᱵᱚᱣᱟᱜ ᱢᱟ ᱟᱭᱢᱟ ᱟᱱᱟᱴ ᱠᱚ ᱢᱮᱱᱟᱜᱼᱟ, ᱥᱟᱶᱛᱟ ᱨᱮᱱᱟᱜ ᱤᱫᱤ ᱠᱟᱛᱮ ᱟᱹᱰᱤ ᱰᱷᱮᱨ ᱫᱟᱹᱵᱤ ᱫᱟᱵᱟ ᱠᱚ ᱢᱮᱱᱟᱜ ᱛᱟᱵᱚᱱᱟ᱾ ᱚᱱᱟ ᱩᱱᱠᱩ ᱴᱷᱮᱡ ᱪᱮᱫ ᱠᱚᱵᱤᱱ ᱞᱟᱹᱭ ᱠᱮᱜᱼᱟ, ᱚᱱᱟᱜᱮ ᱠᱟᱹᱴᱤᱡ ᱵᱤᱱ ᱞᱟᱹᱭ ᱥᱚᱫᱚᱨ ᱞᱮᱠᱷᱟᱱ ᱱᱟᱯᱟᱭ ᱠᱚᱜᱼᱟ᱾ ᱟᱨ ᱱᱩᱠᱩ ᱛᱮᱦᱮᱧ ᱠᱚ ᱦᱮᱡ ᱞᱮᱱᱟ ᱠᱚ, ᱟᱨ ᱫᱮᱱᱟ ᱪᱩᱱᱟᱣ ᱨᱮ ᱜᱚᱲᱚ ᱟᱭ ᱯᱮ, ᱜᱚᱲᱚ ᱮᱢᱟ ᱞᱮ ᱯᱮ᱾ ᱟᱫᱚ ᱛᱟᱦᱮᱸ ᱠᱟᱱ ᱨᱟᱢᱫᱟᱥ ᱜᱚᱢᱠᱮ ᱨᱮᱱ ᱵᱚᱸᱜᱟ ᱛᱟᱞᱟ ᱢᱤᱥᱮᱥ ᱛᱟᱹᱠᱤᱱ, ᱥᱟᱶᱛᱮ ᱢᱚᱱᱛᱨᱤ ᱠᱚ, ᱢᱚᱱᱛᱨᱤ ᱠᱚ ᱛᱟᱦᱮᱸ ᱠᱟᱱᱟ ᱠᱚ, ᱫᱤᱯᱚᱠ ᱵᱤᱨᱩᱣᱟ ᱮᱢᱟᱱ ᱛᱟᱦᱮᱸ ᱠᱟᱱᱟ ᱠᱚ᱾ ᱱᱩᱠᱩ ᱴᱷᱮᱱ ᱟᱫᱚ ᱠᱟᱛᱷᱟ ᱞᱤᱧ ᱢᱮᱱ ᱠᱮᱜᱼᱟ, ᱵᱷᱟᱹᱭ, ᱟᱵᱚ ᱥᱟᱶᱛᱟ ᱨᱮᱱ ᱴᱷᱮᱱ ᱡᱟᱦᱟᱸ ᱵᱷᱳᱴ ᱠᱚᱠᱚ ᱞᱮ ᱪᱟᱞ ᱠᱮᱫᱟ ᱛᱚ, ᱩᱱᱠᱩ ᱴᱷᱮᱱ ᱫᱚ ᱟᱹᱰᱤᱜᱟᱱ ᱠᱚᱥᱪᱮᱱ ᱢᱮᱱᱟᱜ ᱛᱟᱠᱚᱣᱟ᱾ ᱩᱱᱠᱩ ᱪᱮᱫ ᱨᱤᱯᱞᱟᱭ ᱞᱤᱧ ᱮᱢᱟ ᱠᱚᱣᱟ? ᱚᱠᱟ ᱢᱚᱪᱟᱛᱮ ᱵᱷᱳᱴ ᱠᱚᱠᱚᱭ ᱞᱤᱧ ᱪᱟᱞᱟᱜᱼᱟ? ᱟᱨ ᱠᱟᱛᱷᱟ ᱠᱷᱟᱹᱞᱤ ᱩᱱᱠᱩᱣᱟᱜ ᱠᱚᱥᱪᱮᱱ ᱫᱚ ᱵᱟᱝ ᱠᱟᱱᱟ, ᱤᱧᱟᱹᱜ ᱠᱚᱥᱪᱮᱱ ᱫᱚ, ᱟᱹᱞᱤᱧᱟᱜ ᱦᱚᱸ ᱵᱮᱠᱛᱤᱜᱚᱛᱚ ᱨᱮᱱᱟᱜ ᱠᱚᱥᱪᱮᱱ ᱦᱚᱸ ᱠᱟᱱ ᱛᱟᱹᱞᱤᱧᱟ, ᱡᱮ ᱟᱵᱚ ᱩᱱᱫᱤᱱ ᱠᱷᱚᱱᱟᱜ ᱞᱟᱜᱽᱵᱷᱟᱜᱽ 20-25 ᱥᱟᱞ ᱦᱩᱭᱱᱟ, ᱯᱮᱥᱟ ᱠᱟᱴᱞᱤ ᱵᱚᱱ ᱢᱮᱱ ᱵᱟᱲᱟᱭᱟ ᱵᱚᱱ᱾ ᱱᱚᱣᱟ ᱱᱤᱛ ᱯᱚᱨᱡᱚᱱᱛᱚ ᱱᱚᱣᱟ ᱨᱮᱱᱟᱜ ᱱᱤᱭᱚᱢᱟᱵᱚᱞᱤ ᱵᱟᱝ ᱞᱟᱹᱜᱩ ᱞᱮᱱᱟ᱾ ᱛᱤᱥ ᱯᱮ ᱱᱤᱭᱚᱢᱟᱵᱚᱞᱤ ᱯᱮ ᱞᱟᱹᱜᱩᱭᱟ, ᱛᱤᱥ ᱱᱚᱣᱟ ᱨᱮᱱᱟᱜ ᱞᱟᱵᱷ ᱟᱵᱚᱨᱮᱱ ᱦᱚᱲ ᱠᱚ ᱧᱟᱢ ᱵᱚᱱ, ᱱᱚᱣᱟ ᱠᱚᱥᱪᱮᱱ ᱠᱩᱠᱞᱤ ᱠᱚ ᱫᱚᱦᱚ ᱠᱮᱜᱼᱟ᱾ ᱥᱟᱶᱛᱮ ᱟᱵᱚ ᱥᱟᱱᱛᱟᱞᱤ ᱮᱠᱟᱰᱮᱢᱤ ᱨᱮᱱᱟᱜ ᱠᱟᱛᱷᱟ, ᱡᱩᱫᱤ ᱟᱵᱚ ᱥᱟᱱᱛᱟᱞᱤ ᱵᱷᱟᱥᱟ ᱛᱟᱵᱚᱱ 8ᱣᱤ ᱚᱱᱩᱥᱩᱪᱤ ᱨᱮ ᱢᱮᱥᱟ ᱢᱮᱱᱟᱜ ᱛᱟᱵᱚᱱᱟ, ᱱᱚᱰᱮ ᱮᱴᱟᱜ ᱵᱷᱟᱥᱟ ᱠᱚᱢᱟ ᱱᱚᱰᱮ ᱨᱤᱡᱤᱭᱚᱱᱟᱞ ᱞᱮᱝᱜᱩᱭᱮᱡᱽ ᱨᱮᱜᱮ ᱥᱟᱱᱛᱟᱞᱤ ᱠᱚ ᱫᱚᱦᱚ ᱠᱟᱜᱼᱟ ᱠᱚ᱾ ᱨᱤᱡᱤᱭᱚᱱᱟᱞ ᱞᱮᱝᱜᱩᱭᱮᱡᱽ ᱨᱮᱢᱟ ᱮᱴᱟᱜ ᱵᱷᱟᱥᱟ ᱠᱚ ᱚᱱᱟ ᱨᱮᱠᱚ ᱨᱤᱡᱤᱭᱚᱱᱟᱞ ᱞᱮᱝᱜᱩᱭᱮᱡᱽ ᱨᱮ ᱮᱴᱟᱜ ᱵᱷᱟᱥᱟ ᱠᱚ ᱟᱵᱚᱣᱟᱜ ᱥᱟᱱᱛᱟᱞᱤ ᱵᱷᱟᱥᱟ ᱠᱚ ᱡᱮ ᱱᱩᱠᱩ ᱠᱟᱴᱠᱚᱢ ᱞᱮᱠᱟ ᱠᱚ ᱨᱟᱢ ᱡᱷᱟᱢᱯᱟ ᱟᱠᱟᱱᱟ᱾ ᱠᱷᱟᱹᱛᱤᱨ ᱛᱮ ᱟᱵᱚᱣᱟᱜ ᱥᱟᱱᱛᱟᱞᱤ ᱵᱷᱟᱥᱟ ᱡᱟᱦᱟᱸ ᱥᱴᱮᱴᱟᱥ ᱧᱟᱢ ᱞᱟᱹᱠᱛᱤ ᱠᱟᱱ ᱛᱟᱭᱟ, ᱚᱱᱟ ᱱᱤᱛᱚᱜ ᱦᱚᱸ ᱵᱟᱭ ᱧᱟᱢ ᱟᱠᱟᱫᱟᱭ᱾ ᱟᱹᱞᱤᱧᱟᱜ ᱢᱮᱱ ᱫᱚ ᱱᱚᱣᱟ ᱦᱚᱸ ᱥᱤᱮᱢ ᱴᱷᱮᱱ ᱞᱤᱧ ᱰᱤᱢᱟᱱᱰ ᱟᱠᱟᱫᱼᱟ ᱡᱮ ᱥᱟᱱᱛᱟᱞᱤ ᱮᱠᱟᱰᱮᱢᱤ ᱢᱤᱫᱴᱟᱝ ᱜᱚᱴᱷᱚᱱᱚᱜ ᱢᱟ, ᱛᱚᱵᱮ ᱥᱮ ᱚᱱᱟ ᱵᱷᱟᱥᱟ ᱨᱮᱱᱟᱜ ᱵᱤᱠᱟᱥ ᱦᱩᱭᱩᱜᱼᱟ᱾ ᱟᱨ ᱱᱚᱣᱟᱛᱮ ᱟᱵᱚᱨᱮᱱ ᱜᱤᱫᱽᱨᱟᱹ ᱠᱚ ᱢᱟᱱᱮ ᱯᱤᱡᱤ ᱫᱷᱟᱹᱵᱤᱡ ᱠᱚ ᱯᱟᱲᱦᱟᱣ ᱫᱟᱲᱮᱭᱟᱜᱼᱟ ᱠᱚ, ᱱᱚᱣᱟ ᱤᱭᱟᱹᱛᱮ ᱰᱚᱠᱴᱚᱨᱮᱴ ᱫᱟᱲᱮᱭᱟᱜᱼᱟ ᱠᱚ᱾ ᱡᱩᱫᱤ ᱱᱚᱣᱟ ᱠᱚ ᱵᱟᱯᱮ ᱠᱟᱹᱢᱤ ᱠᱷᱟᱱ ᱫᱚ ᱟᱫᱚ ᱥᱟᱱᱛᱟᱞᱤ ᱵᱷᱟᱥᱟ ᱡᱮ 8ᱣᱤ ᱚᱱᱩᱥᱩᱪᱤ ᱨᱮ ᱢᱮᱱᱟᱜ ᱛᱟᱵᱚᱱᱟ, ᱚᱱᱟ ᱨᱮᱱᱟᱜ ᱞᱟᱵᱷ ᱫᱚ ᱪᱮᱫ ᱦᱚᱸ ᱞᱟᱵᱷ ᱫᱚ ᱪᱮᱫ ᱦᱚᱸ ᱵᱟᱭ ᱧᱟᱢᱚᱜ ᱠᱟᱱᱟ ᱚᱱᱟ ᱤᱫᱤ ᱠᱟᱛᱮ᱾ ᱦᱳᱭ᱾ ᱟᱫᱚ ᱥᱤᱮᱢ ᱫᱚ, ᱥᱤᱮᱢ ᱜᱮ ᱟᱥᱣᱟᱥᱚᱱ ᱮ ᱮᱢᱟᱫᱤᱧᱟ᱾ ᱤᱵᱷᱮᱱ ᱥᱤᱮᱢ ᱡᱮ ᱨᱤᱱᱤᱡ ᱟᱫᱷᱭᱚᱠᱥ ᱥᱟᱞᱟᱜ ᱦᱚᱸ ᱜᱟᱞᱢᱟᱨᱟᱣ, ᱟᱹᱞᱤᱧ ᱥᱟᱢᱟᱝ ᱨᱮ ᱜᱟᱞᱢᱟᱨᱟᱣ ᱦᱩᱭᱱᱟ᱾ ᱟᱫᱚ ᱡᱮ ᱨᱤᱱᱤᱡ ᱟᱫᱷᱭᱚᱠᱥ ᱮ ᱢᱮᱱ ᱠᱟᱜᱼᱟ, ᱱᱚᱜᱼᱚᱭ ᱟᱯᱮ ᱤᱞᱮᱠᱥᱚᱱ ᱟᱯᱮ ᱧᱟᱯᱟᱢ ᱯᱮ ᱤᱧ ᱥᱟᱞᱟᱜ, ᱟᱯᱮ ᱪᱮᱫ ᱢᱮᱱ ᱥᱟᱱᱟᱭᱮᱫ ᱯᱮ, ᱪᱮᱫ ᱢᱤᱫᱴᱟᱝ ᱢᱟᱱᱮ ᱢᱤᱫᱴᱟᱝ ᱢᱮᱢᱳᱨᱮᱱᱰᱟᱢ ᱤᱢᱟᱹᱧ ᱯᱮ, ᱢᱤᱫᱴᱟᱝ ᱞᱤᱠᱷᱤᱛ ᱤᱢᱟᱹᱧ ᱯᱮ᱾ ᱱᱚᱣᱟ ᱡᱮ ᱠᱟᱨᱫᱟᱥ ᱠᱚ, ᱱᱚᱣᱟ ᱟᱥᱣᱟᱥᱚᱱᱮ ᱮᱢ ᱠᱮᱜᱼᱟ᱾ ᱟᱫᱚ ᱱᱚᱣᱟ ᱟᱹᱰᱤ ᱢᱟᱨᱟᱝ ᱯᱟᱨᱞᱟᱢᱮᱱᱴ ᱱᱚᱣᱟ ᱨᱮ ᱠᱚ ᱵᱮᱝᱜᱚᱞ ᱨᱮᱱᱟᱜ ᱠᱟᱛᱷᱟ ᱞᱮ ᱢᱮᱛᱟᱫ ᱠᱚᱣᱟ ᱡᱮ ᱵᱮᱝᱜᱚᱞ KG ᱠᱷᱚᱱᱟᱜ PG ᱫᱷᱟᱹᱵᱤᱡ ᱯᱟᱲᱦᱟᱣ ᱦᱩᱭᱩᱜ ᱠᱟᱱ ᱛᱟᱦᱮᱸᱫ, ᱢᱮᱱᱠᱷᱟᱱ ᱱᱚᱰᱮ ᱮᱭᱤᱴ ᱥᱤᱰᱩᱞ ᱨᱮ ᱟᱵᱚᱣᱟᱜ ᱵᱷᱟᱥᱟ ᱢᱮᱱᱟᱜᱼᱟ, ᱵᱷᱟᱥᱟ ᱥᱟᱱᱛᱟᱲᱤ ᱵᱷᱟᱥᱟ᱾ ᱛᱟᱦᱮᱱ ᱛᱩᱞᱩᱡ ᱪᱟ ᱱᱚᱰᱮ ᱵᱟᱝ ᱮᱦᱚᱵᱚᱜ ᱠᱟᱱᱟ᱾ ᱛᱮᱦᱮᱧ ᱵᱤᱱ ᱢᱮᱛᱟᱫ ᱠᱚᱣᱟ ᱱᱚᱣᱟ, ᱥᱮ ᱢᱟᱲᱟᱝ ᱵᱤᱱ ᱢᱟᱲᱟᱝ ᱢᱟᱞᱤᱧ ᱢᱮᱱᱟ, ᱛᱮᱦᱮᱧ ᱞᱤᱧ ᱢᱮᱛᱟᱫ ᱠᱚᱣᱟ᱾ ᱛᱮᱦᱮᱧ ᱦᱚᱸ ᱚᱱᱟ ᱵᱤᱱ ᱫᱚᱦᱲᱟ ᱟᱠᱟᱫ ᱠᱚᱣᱟ᱾ ᱦᱳᱭ᱾ ᱛᱟᱯᱚᱨᱮ ᱟᱵᱚ ᱛᱩᱯᱩᱱᱟᱹᱭ ᱜᱷᱟᱴ ᱨᱮᱱᱟᱜ ᱠᱟᱛᱷᱟ ᱞᱤᱧ ᱢᱮᱱ ᱠᱮᱜᱼᱟ ᱞᱤᱧ, ᱡᱟᱦᱟᱸ ᱨᱮ ᱜᱩᱨᱩᱡᱤ ᱡᱟᱦᱟᱸ ᱨᱮᱠᱚ ᱡᱟᱝ ᱵᱟᱦᱟ ᱠᱚ ᱡᱟᱝ ᱵᱟᱦᱟ ᱠᱚ ᱵᱚᱦᱮᱞ ᱠᱮᱫ ᱛᱟᱭᱟ᱾ ᱚᱸᱰᱮ ᱚᱱᱟ ᱥᱤᱪᱩᱭᱮᱥᱚᱱ ᱪᱮᱫ? ᱚᱸᱰᱮ ᱟᱵᱚᱨᱮᱱ ᱦᱚᱲ ᱠᱚᱣᱟᱜ ᱡᱟᱦᱟᱸ ᱨᱟᱡᱽᱨᱟᱯᱯᱟ ᱨᱮ ᱡᱟᱦᱟᱸ ᱨᱟᱡᱽᱨᱟᱯᱯᱟ ᱨᱮ ᱡᱟᱦᱟᱸ ᱟᱵᱚᱨᱮᱱ ᱡᱟᱹᱛᱨᱤ ᱠᱚ ᱡᱟᱦᱟᱸ ᱰᱮᱨᱟ ᱞᱟᱹᱜᱤᱫ ᱛᱮ ᱡᱟᱦᱟᱸ ᱢᱤᱫᱴᱟᱝ ᱦᱚᱲ, ᱵᱟᱨ ᱛᱟᱞᱟ ᱦᱚᱞ ᱢᱤᱫᱴᱟᱝ ᱢᱮᱱᱟᱜᱼᱟ᱾ ᱟᱫᱚ ᱚᱸᱰᱮ ᱠᱷᱚᱱ ᱟᱹᱰᱤ ᱫᱤᱱ ᱠᱷᱚᱱ ᱞᱤᱧ ᱧᱮᱞ ᱟᱠᱟᱫ ᱞᱤᱧ, ᱚᱸᱰᱮ ᱯᱩᱞᱤᱥ ᱠᱚ ᱯᱮᱨᱮᱡ ᱟᱠᱟᱱᱟ᱾ ᱟᱹᱞᱤᱧ ᱯᱟᱹᱦᱤᱞ ᱫᱚᱞᱤᱧ ᱵᱟᱲᱟᱭ ᱛᱟᱦᱮᱸᱫ ᱚᱱᱟ ᱯᱩᱞᱤᱥ ᱯᱤᱠᱮᱴ ᱠᱟᱱᱟ᱾ ᱮᱱ ᱛᱟᱭᱚᱢ ᱛᱮᱞᱤᱧ ᱟᱸᱡᱚᱢ ᱠᱮᱫᱟ, ᱚᱱᱟ ᱫᱚ ᱯᱩᱞᱤᱥ ᱯᱤᱠᱮᱴ ᱫᱚ ᱵᱟᱝ ᱠᱟᱱᱟ᱾ ᱟᱵᱚ ᱡᱟᱛᱨᱤ ᱠᱚ ᱡᱟᱦᱟᱸᱭ ᱠᱚ ᱡᱟᱝ ᱵᱟᱦᱟ ᱛᱩᱯᱩ ᱠᱚ ᱪᱟᱞᱟᱜᱼᱟ, ᱩᱱᱠᱩ ᱞᱟᱹᱜᱤᱫ ᱚᱱᱟ ᱫᱚ ᱢᱤᱫᱴᱟᱝ ᱩᱱᱠᱩ ᱡᱤᱨᱟᱹᱜ ᱞᱟᱹᱜᱤᱫ ᱚᱸᱰᱮ ᱚᱱᱟ ᱚᱲᱟᱜ ᱫᱚ ᱟᱨ ᱡᱤᱨᱟᱹᱜ ᱵᱟᱠᱷᱨᱟ ᱦᱚᱲ ᱠᱟᱱᱟ᱾ ᱦᱚᱲ ᱠᱟᱱᱟ᱾ ᱚᱱᱠᱟ ᱧᱮᱞ ᱠᱟᱛᱮ ᱵᱟᱲᱟ ᱟᱥᱪᱚᱨᱡᱚ ᱞᱤᱧ ᱵᱩᱡᱷᱟᱹᱣ ᱠᱮᱫᱟ ᱞᱤᱧ᱾ ᱚᱱᱟ ᱦᱚᱸ CM ᱞᱤᱧ ᱢᱮᱛᱟ ᱫᱮᱭᱟ, "ᱵᱷᱟᱹᱭ, ᱱᱚᱰᱮ ᱫᱚ ᱪᱮᱫ ᱞᱮᱠᱟ ᱱᱚᱝᱠᱟ? ᱟᱢ ᱵᱟᱵᱟ ᱜᱩᱨᱩᱡᱤᱭᱟᱜ ᱡᱟᱝ ᱵᱟᱦᱟ ᱚᱸᱰᱮ ᱛᱩᱯᱩᱢ ᱪᱟᱞᱟᱣ ᱮᱱᱟ, ᱚᱱᱟ ᱠᱚ ᱵᱟᱢ ᱧᱮᱞ ᱞᱮᱭᱟ?" ᱦᱮᱸ, ᱧᱮᱞ ᱠᱮᱫ ᱜᱤᱭᱟᱹᱧ, ᱩᱱ ᱠᱷᱚᱱ ᱜᱮ ᱚᱱᱟ ᱫᱚᱧ ᱟᱡ ᱮ ᱢᱮᱱ ᱠᱮᱫᱟ, ᱩᱱ ᱠᱷᱚᱱ ᱜᱤᱧ ᱢᱮᱱ ᱠᱮᱫᱟ, ᱱᱩᱠᱩ ᱫᱚ ᱱᱚᱰᱮ ᱠᱷᱚᱱ ᱥᱟᱦᱟ ᱠᱚᱯᱮ, ᱟᱨ ᱟᱫᱚ ᱱᱩᱠᱩᱣᱟᱜ ᱚᱞᱴᱟᱨᱱᱮᱴᱤᱵᱷ ᱢᱤᱫᱴᱟᱝ ᱵᱮᱵᱚᱥᱛᱷᱟᱭ ᱯᱮ, ᱱᱚᱣᱟ ᱫᱚ ᱱᱩᱠᱩ ᱡᱟᱛᱨᱤ ᱠᱚᱣᱟᱜ ᱡᱤᱨᱟᱹᱜ ᱴᱷᱟᱶ ᱠᱟᱱᱟ, ᱱᱚᱣᱟ ᱠᱚᱫᱚ ᱠᱷᱟᱹᱞᱤ ᱛᱟᱵᱚᱱ ᱯᱮ᱾ ᱟᱫᱚ ᱤᱱᱟᱹ ᱦᱤᱞᱳᱜ ᱡᱚᱠᱷᱚᱱ ᱞᱮ ᱪᱟᱞᱟᱣ ᱞᱮᱱᱟ 18 ᱛᱟᱹᱨᱤᱠᱷ, ᱟᱫᱚ ᱤᱱᱟᱹ ᱦᱤᱞᱳᱜ ᱫᱷᱟᱹᱵᱤᱡ ᱫᱚ ᱵᱟᱝ ᱠᱷᱟᱹᱞᱤ ᱠᱟᱱᱟ᱾ ᱚᱠᱟ 18? ᱚᱠᱟ 18? ᱱᱤᱭᱟᱹ ᱚᱠᱴᱳᱵᱚᱨ? ᱦᱳᱭ, ᱚᱠᱴᱳᱵᱚᱨ ᱨᱮᱱᱟᱜ 18 ᱛᱟᱹᱨᱤᱠᱷ᱾ ᱟᱪᱪᱷᱟ᱾ ᱟᱨ ᱢᱮᱛᱟᱭ ᱠᱟᱱᱟ ᱥᱮ, ᱛᱮᱦᱮᱧ ᱯᱚᱨᱡᱚᱱᱛᱚ ᱵᱟᱝ ᱠᱷᱟᱹᱞᱤ ᱠᱟᱱᱟ᱾ ᱦᱮᱸ, ᱟᱹᱞᱤᱧ ᱥᱟᱢᱟᱝ ᱨᱮ ᱱᱟᱦᱟᱜ ᱯᱷᱳᱱᱟᱫ ᱠᱚᱣᱟ, ᱚᱸᱰᱮ ᱰᱤᱥᱤ ᱯᱷᱳᱱ ᱟᱫᱮᱭᱟᱭ, ᱮᱥᱯᱤ ᱯᱷᱳᱱ ᱟᱫᱮᱭᱟᱭ᱾ ᱟᱫᱚ जो आज तक तो खाली, जब मैं बोला था एक सप्ताह भर में खाली हो जाना चाहिए था, लेकिन अभी तक खाली क्यों नहीं हुआ? ᱟᱫᱚ ᱩᱱᱠᱩ ᱢᱟ ᱡᱚᱛᱚ हाँ सर, हाँ सर, हो रहा, हो रहा, हो रहा, हो जाएगा, हो जाएगा। नहीं, नहीं, हमको कल तक हमको रिजल्ट मिलना चाहिए। ᱥᱤᱢ ᱟᱹᱞᱤᱧ ᱥᱟᱢᱟᱝ ᱨᱮ ᱚᱱᱟ ᱠᱟᱛᱷᱟ ᱢᱮᱱᱟᱜ ᱠᱚᱣᱟ᱾ ᱛᱚ ᱡᱮ ᱚᱫᱽᱫᱷᱚᱠᱥᱚ ᱥᱟᱞᱟᱜ ᱟᱹᱞᱤᱧ ᱥᱟᱢᱟᱝ ᱨᱮ ᱜᱟᱞᱢᱟᱨᱟᱣ ᱠᱮᱫ᱾ ᱫᱤᱛᱤᱭᱚ ᱠᱟᱛᱷᱟ, ᱱᱚᱰᱮ ᱡᱮ ᱵᱚᱸᱜᱟ ᱛᱟᱞᱟ ᱟᱠᱟᱱ ᱨᱟᱢᱫᱟᱥ ᱥᱚᱨᱮᱱ᱾ ᱥᱚᱨᱮᱱ ᱛᱤᱠᱤᱱᱟᱜ ᱢᱚᱱᱛᱨᱤ ᱛᱟᱦᱮᱸ ᱠᱟᱱ ᱚᱵᱚᱥᱛᱟ ᱨᱮ ᱱᱚᱰᱮ ᱜᱟᱹᱞᱩᱰᱤ ᱮᱞᱟᱠᱟ ᱨᱮ ᱡᱟᱦᱟᱸ ᱥᱟᱱᱛᱟᱲᱤ ᱵᱤᱥᱥᱚᱵᱤᱫᱽᱫᱟᱞᱚᱭ ᱨᱮᱱᱟᱜ ᱥᱤᱞᱟᱱᱟᱥ ᱚᱱᱟ ᱫᱷᱤᱨᱤ ᱠᱚ ᱵᱤᱫ ᱞᱮᱜᱼᱟ, ᱚᱱᱟ ᱵᱤᱫ ᱞᱮᱜᱼᱟ ᱠᱚ᱾ ᱚᱱᱟ ᱠᱟᱹᱢᱤ ᱠᱚ ᱟᱛᱨᱮ ᱜᱮᱭᱟ, ᱚᱱᱟ ᱦᱚᱸ ᱱᱤᱛᱚᱜ ᱦᱚᱸ ᱪᱮᱫ ᱦᱚᱸ ᱵᱟᱝ᱾ ᱦᱳᱭ, ᱚᱱᱟ ᱠᱚ ᱪᱤᱠᱟᱹ ᱵᱚᱱ, ᱛᱤᱥ ᱵᱤᱱ ᱮᱦᱚᱵᱟ, ᱪᱮᱫ ᱯᱮ ᱪᱤᱠᱟᱹᱭᱟ, ᱪᱮᱫ ᱵᱟᱝ, ᱚᱱᱟ ᱨᱮᱱᱟᱜ ᱠᱳᱱᱳ ᱵᱟᱝ᱾ ᱢᱩᱥᱟᱵᱚᱱᱤ ᱡᱟᱦᱟᱸ ᱤᱧᱡᱤᱱᱤᱭᱟᱨ ᱠᱚᱞᱮᱡᱽ ᱨᱮ ᱠᱟᱛᱷᱟ ᱢᱮᱱᱮᱫᱼᱟ ᱵᱤᱱ, ᱚᱱᱟ ᱦᱚᱸ ᱯᱮᱱᱰᱤᱝ ᱜᱮ ᱢᱮᱱᱟᱜᱼᱟ᱾ ᱯᱮᱱᱰᱤᱝ ᱢᱮᱱᱟᱜᱼᱟ᱾ ᱚᱱᱟ ᱠᱚ ᱞᱚᱜᱚᱱ ᱛᱮ ᱡᱮᱢᱚᱱ ᱦᱩᱭᱩᱜ ᱢᱟ, ᱛᱚᱵᱮ ᱛᱚ ᱟᱯᱮ ᱦᱚᱲ ᱞᱤᱧ ᱢᱮᱛᱟ ᱠᱚᱣᱟ ᱡᱮ, ᱵᱷᱟᱭ, ᱱᱩᱠᱩ ᱫᱚᱵᱚᱱ ᱜᱚᱲᱚ ᱟᱠᱚᱣᱟ ᱢᱮᱱᱛᱮ᱾ ᱟᱨ ᱩᱱᱠᱩ ᱥᱩᱢᱩᱝ ᱵᱟᱝ, ᱟᱹᱞᱤᱧ ᱦᱚᱸ ᱪᱤᱠᱟᱹ ᱞᱤᱧ ᱜᱚᱲᱚ ᱟᱯᱮᱭᱟ ᱡᱩᱫᱤ ᱱᱚᱣᱟ ᱠᱟᱹᱢᱤ ᱠᱚ ᱵᱟᱯᱮ, ᱦᱚᱲ ᱴᱷᱮᱱ, ᱟᱞᱮ ᱴᱷᱮᱱ ᱡᱩᱫᱤ ᱵᱟᱯᱮ ᱧᱮᱞ ᱦᱚᱪᱚᱭ ᱠᱷᱟᱱ, ᱱᱚᱣᱟ ᱠᱟᱹᱢᱤ ᱠᱚ ᱪᱤᱠᱟᱹ ᱦᱚᱲ ᱵᱚᱱ ᱮᱱᱠᱷᱟᱱ ᱱᱚᱣᱟ ᱥᱟᱯᱷᱟ ᱥᱟᱹᱯᱷᱤ ᱵᱤᱱ ᱞᱟᱹᱭᱟᱫ ᱠᱚᱣᱟ, ᱱᱚᱣᱟ ᱠᱚ ᱡᱩᱫᱤ ᱵᱟᱝ ᱯᱮ ᱠᱚᱨᱟᱣᱟ, ᱮᱱᱠᱷᱟᱱ ᱟᱞᱮ ᱪᱤᱠᱟ ᱟᱯᱮ ᱞᱮ ᱯᱟᱹᱛᱭᱟᱹᱣ ᱟᱯᱮᱭᱟ? ᱩᱱᱟᱹᱜ ᱫᱤᱱ ᱠᱷᱚᱱ ᱱᱚᱣᱟ ᱛᱟᱨᱜᱟᱞᱟᱜ ᱜᱮ ᱢᱮᱱᱟᱜᱼᱟ᱾ ᱦᱳᱭ, ᱥᱟᱢᱱᱟ ᱥᱟᱢᱱᱤ ᱜᱟᱯᱟᱞᱢᱟᱨᱟᱣ ᱦᱩᱭᱱᱟ᱾ ᱟᱫᱚ ᱡᱟ ᱠᱟᱱᱟ ᱡᱚᱛᱚ ᱥᱤᱮᱢ ᱢᱟ ᱠᱤᱱᱛᱩ ᱟᱥᱣᱟᱥᱚᱱ ᱠᱤᱱ ᱮᱢ ᱜᱮᱭᱟ, ᱱᱩᱠᱩ ᱚᱱᱟ ᱥᱟᱶᱨᱮᱱ ᱛᱮᱦᱮᱧ ᱡᱮᱢᱚᱱ ᱫᱤᱯᱚᱠ ᱵᱤᱨᱳᱫᱷ ᱛᱟᱹᱠᱤᱱ ᱛᱟᱦᱮᱸ ᱠᱟᱱᱟ ᱠᱤᱱ, ᱱᱩᱠᱤᱱ ᱚᱱᱟ ᱠᱤᱱ ᱟᱯᱷᱴᱟᱨ ᱤᱞᱮᱠᱥᱚᱱ ᱯᱚᱨᱮ ᱯᱚᱨᱮ ᱡᱚᱛᱚᱱᱟᱜ ᱱᱤᱛᱚᱜ ᱠᱚ ᱚᱱᱟ ᱠᱚ ᱧᱮᱞᱟ ᱠᱚ ᱢᱮᱱ ᱠᱮᱜᱼᱟ ᱠᱚ᱾ ᱟᱪᱪᱷᱟ, ᱠᱟᱛᱷᱟ ᱫᱚ ᱱᱤᱭᱟᱹ ᱠᱚᱜᱮ ᱛᱟᱦᱮᱸ ᱠᱟᱱᱟ᱾ ᱦᱳᱭ, ᱠᱟᱛᱷᱟ ᱢᱟ ᱟᱨᱚ ᱟᱢᱫᱟ ᱛᱟᱦᱮᱸ ᱠᱟᱱ ᱜᱮᱭᱟ᱾ ᱟᱢᱫᱟ ᱢᱮᱱᱟᱜ ᱜᱮᱭᱟ ᱠᱟᱛᱷᱟ ᱠᱚᱢᱟ, ᱟᱵᱚ ᱥᱟᱶᱛᱟ ᱤᱫᱤ ᱠᱟᱛᱮ ᱟᱹᱰᱤ ᱟᱢᱫᱟ ᱦᱳᱭ, ᱚᱱᱟ ᱠᱟᱛᱷᱟ ᱠᱚ ᱢᱮᱱᱟᱜ ᱜᱮᱭᱟ᱾ ᱟᱹᱰᱤ ᱟᱢᱫᱟ᱾ ᱟᱫᱚ ᱡᱟᱠ, ᱢᱚᱴᱟᱢᱩᱴᱤ ᱟᱠᱚ ᱦᱚᱸ ᱟᱹᱞᱤᱧᱟᱜ ᱠᱟᱛᱷᱟ ᱛᱮ ᱠᱩᱥᱤ ᱠᱚ ᱵᱩᱡᱷᱟᱹᱣ ᱠᱮᱜᱼᱟ ᱠᱚ᱾ ᱟᱠᱚᱣᱟᱜ ᱠᱟᱛᱷᱟ ᱛᱮ ᱟᱹᱞᱤᱧ ᱦᱚᱸ ᱱᱟᱥᱮ ᱞᱤᱧ ᱟᱥᱟ ᱢᱤᱫᱴᱟᱝ ᱢᱚᱱᱮᱨᱮ ᱢᱤᱫᱴᱟᱝ, ᱪᱮᱫ ᱠᱚ ᱢᱮᱛᱟᱜᱼᱟ, ᱡᱟᱦᱟᱸ ᱵᱤᱱ ᱠᱩᱠᱢᱩ ᱠᱟᱜᱼᱟ, ᱚᱱᱟ ᱠᱩᱠᱢᱩ ᱡᱩᱫᱤ ᱵᱟᱝ ᱥᱟᱹᱨᱤᱜᱼᱟ, ᱮᱱᱠᱷᱟᱱ ᱫᱚ ᱠᱟᱹᱴᱤᱡ ᱫᱩᱠ ᱵᱩᱡᱷᱟᱹᱜᱼᱟ᱾ ᱠᱟᱛᱚᱨ ᱵᱩᱡᱷᱟᱹᱜ ᱜᱮᱭᱟ ᱛᱚ᱾ ᱟᱹᱞᱤᱧᱟᱜ ᱠᱟᱛᱚᱨ ᱞᱤᱧ ᱟᱠᱚ ᱴᱷᱮᱱ ᱞᱤᱧ ᱫᱚᱦᱚ ᱠᱮᱜᱼᱟ ᱞᱤᱧ᱾ ᱮᱱᱠᱷᱟᱱ ᱢᱟ, ᱮᱱᱠᱷᱟᱱ ᱡᱚᱦᱟᱨ ᱜᱮ, ᱟᱹᱰᱤ ᱟᱹᱰᱤ ᱥᱟᱨᱦᱟᱣ᱾ ᱱᱚᱜᱼᱚ ᱱᱚᱝᱠᱟ ᱵᱚᱱ ᱟᱸᱡᱚᱢ ᱠᱮᱜᱼᱟ ᱥᱟᱱᱟᱢ ᱫᱤᱥᱚᱢ ᱨᱤᱱ ᱥᱟᱶᱛᱟ ᱨᱤᱱ ᱦᱚᱲ ᱠᱚ, ᱡᱮ ᱟᱵᱚᱭᱤᱡ ᱯᱟᱨᱜᱟᱱᱟ ᱵᱟᱵᱟ ᱪᱮᱫ ᱠᱚ ᱩᱱᱠᱩ ᱴᱷᱮᱱ ᱫᱟᱹᱵᱤ ᱫᱚᱦᱚ ᱟᱠᱟᱫᱼᱟᱭ, ᱟᱵᱚᱣᱟᱜ ᱥᱟᱶᱛᱟ ᱨᱮᱱᱟᱜ ᱩᱛᱱᱟᱹᱣ ᱤᱫᱤ ᱠᱟᱛᱮ ᱟᱹᱰᱤ ᱟᱭᱢᱟ ᱫᱟᱹᱵᱤ ᱫᱚᱦᱚ ᱟᱠᱟᱫᱼᱟᱭ᱾ ᱱᱚᱣᱟ ᱱᱤᱛᱚᱜ ᱩᱱᱟᱹᱜ ᱫᱚ ᱵᱟᱭ ᱞᱟᱹᱭ ᱟᱠᱟᱫ ᱨᱮᱦᱚᱸ, ᱟᱥᱚᱞ ᱟᱥᱚᱞ ᱡᱟᱦᱟᱸ ᱫᱟᱹᱵᱤ ᱠᱚ ᱛᱟᱦᱮᱸ ᱠᱟᱱᱟ, ᱚᱱᱟ ᱠᱚᱫᱚᱭ ᱞᱟᱹᱭ ᱟᱠᱟᱫ ᱠᱚᱣᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱜᱷᱟᱴᱥᱤᱞᱟᱹ ᱯᱟᱣᱲᱟ ᱠᱷᱚᱱ ᱤᱧ ᱫᱷᱚᱱᱚᱱᱡᱚᱭ ᱥᱚᱨᱮᱱ ᱯᱟᱦᱴᱟ ᱠᱷᱚᱱ ᱥᱟᱱᱟᱢ ᱠᱚᱜᱮ ᱞᱟᱥᱟᱬᱦᱮᱫ ᱡᱚᱦᱟᱨ᱾